ᱪᱚᱞᱚ ᱮᱛᱚᱦᱚᱵ ᱞᱮᱜᱮ ᱵᱚᱱ ᱛᱮᱦᱮᱧ ᱢᱤᱫᱴᱮᱱ ᱞᱟᱜᱽᱲᱮ ᱨᱩ᱾ ᱛᱚᱲᱟᱣ, ᱟᱹᱭᱩᱨ, ᱛᱚᱲᱟᱣ ᱨᱩᱣᱟᱹᱲ ᱟᱨ ᱢᱩᱪᱟᱹᱫ᱾ ᱴᱷᱤᱠ ᱜᱮᱭᱟ ᱥᱮ? ᱛᱮᱦᱮᱧ ᱛᱟᱦᱞᱮ ᱞᱟᱜᱽᱲᱮ ᱛᱚᱲᱟᱣ᱾ ᱪᱮᱫ ᱞᱮᱠᱟ ᱵᱚᱱ ᱛᱚᱲᱟᱣᱟ? ᱯᱳᱭᱞᱳ ᱢᱚᱪᱟ ᱛᱮᱵᱚᱱ ᱛᱚᱲᱟᱣ ᱞᱮᱜᱮ᱾ ᱫᱟᱜ ᱛᱟᱝ ᱛᱟᱝ ᱫᱟᱜ ᱛᱤᱧ ᱛᱟᱝ ᱫᱤᱵᱫᱟ ᱛᱟᱝ ᱫᱤᱧ ᱫᱟᱜ, ᱫᱟᱜ ᱛᱟᱝ ᱛᱟᱝ ᱫᱤᱧ ᱫᱟᱜ, ᱫᱟᱜ ᱫᱟ ᱛᱟᱝ ᱫᱤᱧ ᱛᱟᱝ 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 ᱫᱤᱧ ᱫᱟᱝ ᱛᱟᱝ ᱫᱤᱧ᱾ ᱟᱨ ᱚᱱᱟ ᱛᱟᱭᱚᱢ ᱦᱟᱸᱜ ᱵᱚᱱ ᱟᱹᱭᱩᱨ ᱠᱚᱣᱟ᱾ ᱪᱮᱫ ᱞᱮᱠᱟ? ᱫᱤᱯᱤᱧ ᱛᱟᱝ ᱫᱟᱝ, ᱫᱤᱯᱤᱧ ᱛᱟᱝ ᱫᱟᱝ, ᱫᱤᱯᱤᱧ ᱛᱟᱝ ᱫᱟᱜ ᱫᱟ ᱛᱟᱝ ᱫᱟᱝ, ᱫᱟᱜ ᱛᱟᱝ ᱛᱟᱝ ᱫᱟᱜ, ᱫᱤᱯᱤᱧ ᱛᱟᱝ ᱫᱟᱝ, ᱫᱤᱯᱤᱧ ᱛᱟᱝ ᱫᱟᱝ, ᱫᱤᱯᱤᱧ ᱛᱟᱝ ᱫᱟᱜ ᱫᱟ ᱛᱟᱝ ᱫᱟᱜ, ᱫᱟᱜ ᱛᱟᱝ ᱛᱟᱝ ᱫᱟᱜ, ᱫᱤᱯᱤᱧ ᱛᱟᱝ ᱫᱟᱝ᱾ ᱴᱷᱤᱠ ᱜᱮᱭᱟ? ᱟᱨ ᱱᱚᱣᱟ ᱛᱟᱭᱚᱢ ᱫᱚᱵᱚᱱ ᱛᱚᱲᱟᱣ ᱨᱩᱣᱟᱹᱲᱟ᱾ ᱫᱟᱜ ᱛᱟᱝ ᱛᱟᱝ ᱫᱤᱵᱫᱟᱝ, ᱫᱟᱜ ᱛᱟᱝ ᱛᱟᱝ ᱫᱤᱵᱫᱟᱝ, ᱫᱤᱯᱤᱧ ᱛᱟᱝ ᱫᱟᱝ, ᱫᱤᱯᱤᱧ ᱛᱟᱝ ᱫᱟᱝ, ᱫᱤᱯᱤᱧ ᱛᱟᱝ ᱫᱟᱜ ᱫᱟ ᱛᱟᱝ ᱫᱟᱝ, ᱫᱟᱜ ᱛᱟᱝ ᱛᱟᱝ ᱫᱟᱜ, ᱫᱤᱯᱤᱧ ᱛᱟᱝ ᱫᱟᱝ, ᱫᱤᱯᱤᱧ ᱛᱟᱝ ᱫᱟᱝ, ᱫᱤᱯᱤᱧ ᱛᱟᱝ ᱫᱟᱜ ᱫᱟ ᱛᱟᱝ ᱫᱟᱜ, ᱫᱟᱜ ᱛᱟᱝ ᱛᱟᱝ ᱫᱟᱜ, ᱫᱤᱯᱤᱧ ᱛᱟᱝ ᱫᱟᱝ᱾ ᱴᱷᱤᱠ ᱜᱮᱭᱟ? ᱛᱚ ᱱᱚᱣᱟ ᱛᱟᱭᱚᱢ ᱫᱚ ᱮᱠᱫᱚᱢ ᱵᱚᱱ ᱢᱩᱪᱟᱹᱫᱟ᱾ ᱪᱮᱫ ᱞᱮᱠᱟ ᱵᱚᱱ ᱢᱩᱪᱟᱹᱫᱟ? ᱫᱟᱜ ᱫᱟ ᱛᱟᱝ ᱫᱟᱜ ᱛᱤᱧ ᱛᱟᱝ ᱫᱤᱵ ᱫᱟ ᱛᱟᱝ ᱫᱤᱧ ᱫᱟᱜ, ᱫᱟᱜ ᱛᱟᱝ ᱛᱟᱝ ᱫᱤᱧ ᱫᱟᱜ, ᱫᱟᱜ ᱫᱟ ᱛᱟᱝ ᱫᱤᱧ ᱛᱟᱝ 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 ᱫᱤᱧ ᱫᱟᱜ ᱛᱟᱝ ᱫᱤᱧ᱾ ᱴᱷᱤᱠ ᱜᱮᱭᱟ? ᱪᱚᱞᱚ ᱛᱟᱦᱞᱮ ᱯᱩᱭᱞᱩ ᱠᱷᱚᱱ ᱵᱚᱱ ᱪᱟᱞᱟᱜᱼᱟ, ᱛᱚᱲᱟᱣ ᱠᱷᱚᱱᱟᱜ᱾ ᱴᱷᱤᱠ ᱜᱮᱭᱟ ᱥᱮ? ᱦᱮᱸ, ᱴᱷᱤᱠ ᱜᱮᱭᱟ᱾ ᱪᱚᱞᱚ᱾ ᱫᱟᱜ ᱛᱟᱝ ᱛᱟᱝ ᱫᱟᱜ ᱛᱟᱝ ᱫᱟᱝ ᱛᱟᱝ ᱫᱤᱧ ᱫᱟᱜ, ᱫᱟᱜ ᱛᱟᱝ ᱛᱟᱝ ᱫᱤᱧ ᱫᱟᱜ, ᱫᱟᱜ ᱫᱟᱝ ᱛᱟᱝ ᱫᱤᱧ ᱛᱟᱝ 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 ᱫᱤᱧ ᱫᱟᱜ ᱛᱟᱝ ᱫᱤᱧ ᱫᱟᱜ ᱜᱮᱭᱟ, ᱮᱵᱟᱨᱮ ᱱᱚᱜᱼᱚ ᱱᱚᱰᱮ ᱠᱷᱚᱱ ᱟᱨᱦᱚᱸ ᱵᱚᱱ ᱛᱚᱲᱟᱣ ᱨᱩᱣᱟᱹᱲᱟ᱾ ᱪᱮᱫ ᱞᱮᱠᱟ? ᱟᱨᱚ ᱚᱸᱰᱮ ᱠᱷᱚᱱᱟᱜ ᱜᱮ ᱟᱵᱚ ᱟᱨᱚ ᱛᱷᱚᱲᱟ ᱢᱩᱪᱟᱹᱫ ᱥᱮᱫ ᱵᱚᱱ ᱪᱟᱞᱟᱜᱼᱟ᱾ ᱪᱮᱫ ᱞᱮᱠᱟ ᱵᱚᱱ ᱢᱩᱪᱟᱹᱫᱟ? ᱱᱚᱣᱟ ᱜᱮ ᱟᱹᱰᱤ ᱫᱷᱟᱣ ᱵᱚᱱ ᱨᱩ ᱞᱮᱠᱷᱟᱱ ᱟᱠᱷᱲᱟ ᱨᱮᱵᱚᱱ ᱟᱹᱪᱩᱨᱚᱜᱼᱟ᱾ ᱟᱹᱰᱤ ᱫᱷᱟᱣ ᱟᱹᱪᱩᱨ, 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 ᱟᱹᱪᱩᱨ ᱛᱮ ᱨᱩᱭᱮᱱᱟ᱾ ᱟᱨ ᱱᱚᱣᱟ ᱜᱮ ᱚᱸᱰᱮ ᱠᱷᱚᱱ ᱟᱨᱦᱚᱸ ᱚᱠᱟ ᱞᱮᱠᱟ ᱵᱚᱱ ᱢᱩᱪᱟᱹᱫᱟ ᱱᱤᱛᱚᱜ ᱫᱚ ᱚᱱᱠᱟ᱾ ᱴᱷᱤᱠ ᱜᱮᱭᱟ, ᱪᱚᱞᱚ ᱛᱟᱦᱞᱮ ᱢᱩᱪᱟᱹᱫ ᱥᱮᱫ ᱵᱚᱱ ᱪᱟᱞᱟᱜᱼᱟ᱾ ᱵᱟᱲᱟᱭ ᱠᱮᱜᱼᱟ ᱵᱚᱱ? ᱮᱠᱫᱚᱢ ᱟᱹᱰᱤ ᱢᱚᱡᱽ᱾ ᱱᱚᱝᱠᱟ ᱜᱮ ᱨᱤᱲᱤᱢ ᱨᱤᱲᱤᱢ ᱟᱵᱚᱣᱟᱜ ᱪᱮᱫ ᱞᱮᱠᱟ ᱨᱩ ᱠᱚ, ᱥᱟᱰᱮ ᱠᱚ ᱢᱮᱱᱟᱜᱼᱟ, ᱚᱱᱠᱟ ᱜᱮᱵᱚᱱ ᱥᱟᱰᱮ ᱦᱚᱪᱚᱭᱟ, ᱛᱟᱭ ᱥᱮ? ᱟᱹᱰᱤ ᱪᱮᱦᱨᱟ ᱥᱟᱰᱮ᱾ ᱴᱷᱤᱠ ᱜᱮᱭᱟ, ᱛᱟᱦᱞᱮ ᱛᱮᱦᱮᱧ ᱫᱚ ᱞᱟᱜᱽᱲᱮ ᱵᱚᱱ ᱟᱸᱡᱚᱢ ᱠᱮᱜᱼᱟ᱾ ᱞᱟᱜᱽᱲᱮ ᱵᱮᱥ ᱵᱮᱥ ᱛᱮᱵᱚᱱ ᱥᱮᱪᱮᱫᱚᱜᱼᱟ᱾ ᱟᱹᱰᱤ ᱪᱮᱦᱨᱟ ᱟᱠᱷᱲᱟ ᱠᱚ ᱵᱟᱠᱷᱨᱟ ᱵᱟ ᱟᱵᱚ ᱥᱟᱱᱛᱟᱲᱟᱜ ᱡᱟᱦᱟᱸ ᱠᱟᱞᱪᱟᱨ ᱵᱷᱤᱛᱤᱨ ᱨᱮ ᱛᱩᱢᱫᱟᱜ ᱨᱮᱭᱟᱜ ᱨᱩ, ᱵᱳᱞ, ᱢᱚᱪᱟᱛᱮ ᱪᱮᱫ ᱞᱮᱠᱟ ᱵᱚᱱ ᱨᱚᱲ ᱫᱟᱲᱮᱭᱟᱜᱼᱟ, ᱚᱱᱠᱟ ᱜᱮ᱾ ᱢᱟ ᱮᱱᱠᱷᱟᱱ ᱥᱟᱱᱟᱢ ᱜᱮ ᱧᱮᱞ ᱛᱟᱵᱚᱱ ᱯᱮ ᱟᱨ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱥᱟᱶᱛᱮ ᱵᱮᱞ ᱟᱭᱠᱚᱱ ᱦᱚᱸ ᱠᱞᱤᱠ ᱛᱟᱵᱚᱱ ᱯᱮ᱾ ᱴᱷᱤᱠ ᱜᱮᱭᱟ ᱥᱮ? ᱛᱟᱦᱞᱮ ᱱᱮᱠᱥᱴ ᱡᱟᱦᱟᱸ ᱠᱚ ᱥᱚᱫᱚᱨᱚᱜᱼᱟ, ᱚᱱᱟ ᱠᱚ ᱟᱯᱮ ᱴᱷᱮᱱ ᱟᱹᱰᱤ ᱪᱮᱦᱨᱟ ᱥᱟᱺᱦᱤᱡ ᱥᱮᱴᱮᱨ ᱟᱯᱮᱭᱟ᱾ ᱦᱮᱸ ᱪᱮ? ᱢᱟ ᱮᱱᱠᱷᱟᱱ ᱥᱟᱱᱟᱢ ᱠᱚᱜᱮ ᱱᱟᱭᱛᱮ ᱱᱟᱯᱟᱭ ᱛᱮ ᱵᱟᱲᱮ ᱛᱟᱦᱮᱱ ᱯᱮ, ᱫᱚᱢᱮ ᱮᱱᱮᱡ ᱥᱮᱨᱮᱧ ᱛᱮ ᱨᱟᱹᱥᱠᱟᱹᱭ ᱯᱮ᱾ ᱡᱚᱦᱟᱨ᱾